ᱚᱸᱰᱮ ᱠᱷᱚᱱ ᱜᱮ᱾ ᱚᱱᱟ ᱫᱚ ᱤᱭᱟᱹ ᱪᱟᱵᱟᱭᱮᱱ ᱠᱷᱟᱱ ᱫᱚ ᱱᱚᱣᱟ ᱠᱟᱹᱴᱤᱡ ᱟᱯᱮ ᱟᱨᱮᱧᱡᱽᱢᱮᱱᱴ ᱨᱮ ᱪᱟᱣᱞᱮ ᱠᱚ ᱪᱮᱫ ᱠᱚ ᱥᱮᱴᱚᱜᱼᱟ? ᱢᱟᱱᱮ ᱚᱸᱰᱮ ᱫᱩᱲᱩᱵ ᱟᱨᱮᱧᱡᱽᱢᱮᱱᱴ ᱠᱚ ᱯᱞᱟᱥ ᱱᱚᱛᱮ ᱜᱮᱥᱴ ᱪᱟᱵᱟᱭᱮᱱ ᱯᱚᱨᱮ ᱫᱚ ᱚᱱᱟ ᱡᱚᱢ ᱧᱩ ᱵᱟᱠᱷᱨᱟ ᱚᱠᱟᱨᱮ ᱥᱮᱴᱚᱜ ᱠᱟᱱᱟ, ᱪᱮᱫ ᱠᱚ, ᱚᱱᱟ ᱠᱚ ᱛᱚᱜᱟᱜ᱾ ᱚᱱᱠᱟ ᱢᱟ ᱤᱧᱟᱹᱜ ᱵᱷᱟᱸᱰᱟᱱ ᱪᱟᱣᱞᱮ ᱢᱮᱱᱟᱜ ᱜᱮᱭᱟ, ᱚᱱᱟ ᱠᱚ ᱟᱹᱜᱩ ᱫᱟᱲᱮᱭᱟᱜᱼᱟ᱾ ᱯᱮᱲᱟ ᱪᱟᱣᱞᱮ ᱠᱟᱱᱟ, ᱦᱚᱞᱟ ᱠᱚ ᱟᱯᱮ ᱯᱮ ᱤᱫᱤ ᱦᱚᱴᱚ ᱠᱟᱫᱟ, ᱚᱱᱟ ᱠᱚ ᱵᱚᱱ ᱠᱷᱟᱸᱡᱚ ᱞᱮᱠᱷᱟᱱ ᱵᱟᱭ ᱜᱟᱱᱚᱜᱼᱟ? ᱚᱱᱠᱟ ᱢᱤᱫᱴᱤᱡ ᱜᱟᱱᱚᱜᱼᱟ, ᱢᱟᱱᱮ ᱨᱤᱠᱥ ᱢᱤᱫᱴᱤᱡ ᱦᱩᱭᱩᱜᱼᱟ᱾ ᱚᱠᱟ ᱠᱷᱚᱱ ᱧᱟᱢ ᱫᱟᱲᱮᱭᱟᱜᱼᱟ, ᱚᱱᱟ ᱦᱚᱸ᱾ ᱵᱩᱡᱷᱟᱹᱣ ᱵᱟᱲᱟ ᱢᱟᱱᱮ ᱧᱤᱫᱟᱹ ᱧᱩᱛᱟᱹ ᱚᱰᱚᱠ ᱫᱟᱲᱮᱭᱟᱜᱼᱟ᱾ ᱚᱰᱚᱠ ᱫᱟᱲᱮᱭᱟᱜᱼᱟ, ᱟᱨ ᱩᱴᱷᱟᱹᱣ ᱫᱚ ᱵᱟᱭ ᱜᱟᱱᱚᱜᱼᱟ᱾ ᱚᱱᱮ ᱚᱱᱠᱟ ᱠᱚ ᱵᱤᱪᱟᱹᱨ ᱠᱟᱜᱼᱟ ᱵᱚ᱾ ᱱᱚᱰᱮ ᱫᱚ ᱪᱟᱨᱴ ᱞᱮ ᱵᱮᱱᱟᱣᱮᱫᱼᱟ, ᱚᱠᱚᱭ ᱚᱠᱟ ᱫᱟᱭᱤᱛᱛᱚ ᱨᱮ ᱛᱟᱦᱮᱱᱟᱭ, ᱩᱱᱠᱩᱣᱟᱜ ᱧᱩᱛᱩᱢ ᱱᱚᱰᱮ ᱫᱚᱞᱮ ᱚᱞᱮᱫᱼᱟ᱾ ᱥᱟᱦᱟᱨ ᱜᱟᱹᱰᱤ ᱩᱴᱷᱟᱹᱣ ᱞᱮᱱᱟ ᱫᱷᱤᱱᱟᱹᱝ ᱟᱹᱭᱩᱵ ᱟᱹᱭᱩᱵ᱾ ᱚᱠᱚᱭ ᱚᱠᱟ ᱵᱤᱵᱷᱟᱜᱽ ᱨᱮ ᱛᱟᱦᱮᱱᱟ, ᱚᱠᱟ ᱵᱞᱚᱠ ᱨᱮ, ᱚᱱᱟ ᱠᱚ ᱡᱚᱛᱚ ᱱᱚᱰᱮ ᱫᱚ ᱞᱮ ᱚᱞ ᱴᱷᱟᱹᱣᱠᱟᱹ ᱠᱟᱜ ᱠᱟᱱᱟ᱾ ᱚᱱᱛᱮ ᱠᱷᱚᱱ ᱵᱳᱨᱤᱝ ᱞᱮ ᱫᱟᱜ ᱥᱟᱯᱞᱟᱭ ᱞᱮ ᱢᱤᱫᱴᱤᱡ ᱵᱟᱹᱧ ᱴᱮᱝᱠᱚᱨ ᱫᱚ ᱛᱤᱱᱟᱹᱜ ᱮ ᱛᱟᱦᱮᱱ ᱠᱟᱱᱟ? ᱚᱸᱰᱮ 3000 ᱞᱤᱴᱟᱨ ᱛᱟᱦᱮᱱ ᱠᱟᱱᱟ, 4000 ᱞᱤᱴᱟᱨ ᱛᱟᱦᱮᱱ ᱠᱟᱱᱟ᱾ ᱛᱮᱦᱮᱧ ᱦᱟᱹᱨᱤᱡ ᱠᱷᱟᱱ ᱫᱟᱜ ᱢᱤᱫᱴᱤᱡ ᱯᱟᱞᱮ ᱰᱷᱮᱨ ᱜᱮ ᱤᱭᱟᱹ ᱧᱚᱜ ᱠᱟᱱᱟ᱾ ᱚᱱᱟ ᱧᱩᱛᱩᱢ ᱜᱮ ᱵᱟᱹᱧ ᱧᱮᱞ ᱞᱮᱫᱟ᱾ ᱯᱟᱨᱚᱢᱚᱜ ᱢᱮᱭᱟ᱾ ᱟᱢ ᱥᱤ ᱯᱟᱨᱚᱢ ᱢᱮᱭᱟᱢ᱾ ᱵᱟᱹᱧ ᱯᱟᱨᱚᱢ ᱠᱟᱱᱟ᱾ ᱟᱲᱮ ᱠᱚᱢ ᱵᱟᱡᱟᱣᱮᱜᱼᱟ᱾ ᱵᱟᱹᱧ ᱧᱩᱛᱩᱢ ᱠᱟᱜ, ᱟᱲᱮᱢ ᱵᱟᱡᱟᱣᱮᱜᱼᱟ, ᱟᱲᱮᱢ ᱵᱟᱡᱟᱣᱮᱜᱼᱟ᱾ ᱟᱢ ᱚᱱᱟ ᱟᱲᱮ ᱡᱚᱢᱟᱜ ᱟᱞᱚᱢ ᱯᱟᱨᱚᱢᱟ᱾ ᱦᱮᱸ, ᱚᱱᱠᱟ ᱥᱤ ᱢᱮ᱾ ᱟᱹᱪᱩᱨᱤᱡ ᱫᱚ, ᱟᱹᱪᱩᱨᱤᱡ ᱫᱚ, ᱟᱲᱮ ᱯᱷᱮᱰ ᱟᱞᱚᱵᱤᱱ ᱥᱮᱴᱮᱨ ᱦᱚᱪᱚᱭᱟ᱾ ᱜᱟᱰᱟ ᱯᱟᱨᱚᱢ ᱵᱟᱹᱭᱦᱟᱹᱲ ᱫᱚ ᱵᱟᱠᱷᱟᱱ ᱢᱟᱲᱟᱝ ᱥᱮᱫ ᱫᱷᱟᱨᱟ ᱜᱮ ᱛᱟᱦᱚᱞᱮ ᱟᱹᱪᱩᱨᱮᱱ᱾ ᱢᱟᱲᱟᱝ ᱥᱮᱫ ᱠᱷᱚᱱ ᱜᱮ ᱛᱟᱦᱚᱞᱮ᱾ ᱦᱳᱭ, ᱚᱱᱠᱟ ᱛᱮᱜᱮ᱾ ᱟᱢ ᱥᱤᱭᱮᱜ ᱟᱢ ᱡᱟᱦᱟᱸ ᱞᱮᱠᱟ, ᱚᱱᱠᱟ ᱜᱮ ᱟᱹᱪᱩᱨ ᱢᱮ᱾ ᱩᱱᱟᱹᱜ ᱡᱷᱟᱹᱞ ᱡᱷᱟᱹᱞ ᱪᱮ ᱵᱷᱟᱹᱭᱮᱢ ᱥᱤᱭᱮᱜᱼᱟ? ᱚᱱᱟᱢ ᱥᱤᱨᱟᱹᱭᱮᱫ ᱵᱷᱟᱹᱭ᱾ ᱵᱟᱹᱪᱩᱧ ᱫᱚᱦᱲᱟᱭ ᱱᱟᱦᱟᱜ᱾ ᱢᱟ ᱫᱚᱦᱲᱟᱭ ᱵᱤᱱ᱾ ᱛᱟᱥᱟᱫ ᱠᱚᱧ ᱞᱚᱥᱚᱫ ᱵᱤᱱ᱾ ᱵᱟᱥ᱾ ᱮᱱᱠᱷᱟᱱ ᱞᱟᱹᱭ ᱢᱮ ᱱᱤᱛᱚᱝ ᱱᱚᱣᱟ ᱟᱞᱜᱟ ᱦᱮᱸ ᱪᱮ ᱥᱤᱭᱳᱜ ᱟᱞᱜᱟ? ᱥᱤᱭᱳᱜ ᱟᱞᱜᱟ᱾ ᱥᱤᱭᱳᱜ ᱠᱷᱟᱱᱮᱢ ᱥᱟᱹᱛ ᱠᱮᱭᱟ ᱱᱟ ᱵᱟᱡᱟ᱾ ᱥᱤᱭᱳᱜ ᱠᱷᱟᱱᱮᱢ ᱥᱟᱹᱛ ᱠᱮᱭᱟ ᱱᱟ᱾ ᱦᱟᱢᱟᱞ ᱠᱷᱟᱹᱛᱤᱨ ᱛᱮ ᱵᱟᱠᱚ ᱪᱟᱞᱟᱜ ᱠᱟᱱᱟ ᱥᱠᱩᱞ᱾ ᱮ, ᱟᱞᱚᱢ ᱫᱚᱦᱚᱭᱟ ᱵᱷᱟᱹᱭ, ᱟᱞᱚᱢ ᱫᱚᱦᱚᱭᱟ, ᱚᱱᱟ ᱪᱮᱛᱟᱱ ᱨᱮ ᱟᱞᱚᱢ ᱫᱚᱦᱚᱭᱟ ᱵᱷᱟᱹᱭ, ᱚᱱᱟ ᱪᱮᱛᱟᱱ ᱨᱮ ᱟᱞᱚᱢ ᱫᱚᱦᱚᱭᱟ᱾ ᱦᱳᱭ᱾ ᱵᱟᱹᱲᱤᱡ ᱜᱮᱭᱟ᱾ ᱦᱚᱸ, ᱵᱟᱹᱲᱤᱡ ᱜᱮᱭᱟ᱾ ᱵᱟᱹᱲᱤᱡ ᱜᱮᱭᱟ᱾ ᱦᱮᱸ, ᱚᱱᱟ ᱫᱚ ᱱᱟᱦᱮᱞ ᱜᱮ ᱥᱮ ᱛᱷᱤᱨ ᱠᱚᱜᱼᱟ᱾ ᱱᱩᱭ ᱰᱟᱜᱟᱨ ᱟᱹᱵᱤᱱ ᱥᱟᱵ ᱛᱮᱦᱚᱸ᱾ ᱟᱹᱰᱤ ᱠᱚᱥᱴᱚ᱾ ᱵᱟᱝᱜᱮ᱾ ᱦᱚᱭᱛᱳ ᱛᱚᱨ ᱱᱟᱯᱟᱭ ᱞᱮᱱᱟ ᱢᱟᱱᱮ᱾ ᱢᱮ ᱵᱟᱹᱵᱩ ᱠᱚ ᱚᱱᱟ B ᱭᱟᱜ ᱚᱞ ᱢᱮᱭᱟ᱾ ᱯᱟᱛᱲᱟ ᱨᱟᱠᱟᱵ ᱨᱮ᱾ ᱯᱟᱛᱲᱟ ᱨᱟᱠᱟᱵ ᱨᱮ ᱛᱚ ᱫᱮᱭᱟ ᱫᱤᱵᱚ ᱛᱟᱦᱞᱮ᱾ ᱢᱮ ᱚᱱᱟ ᱟᱨ ᱢᱤᱫ ᱦᱚᱲ ᱚᱞ ᱯᱮ᱾ ᱢᱮ ᱵᱟᱹᱵᱩ ᱟᱢ ᱚᱞ ᱢᱮ᱾ ᱪᱮ ᱟᱢ ᱜᱮᱢ ᱪᱷᱩᱴᱟᱹᱣ ᱠᱟᱱᱟ? ᱞᱟᱸᱜᱟ ᱜᱚᱫᱚᱜ ᱠᱟᱱᱟᱢ ᱥᱚᱸᱜᱮ ᱜᱮ᱾ ᱢᱮ ᱵᱟᱹᱵᱩ ᱚᱞ ᱢᱮ᱾ ᱪᱮᱠᱤᱝ ᱠᱚᱲᱟ ᱡᱟᱹᱯᱤᱫ ᱠᱮᱫ᱾ ᱱᱚᱜᱼᱚᱭ ᱥᱟᱦᱟᱱ ᱠᱚᱞᱮ ᱩᱴᱷᱟᱹᱣ ᱨᱮᱰᱤ ᱴᱷᱤᱠ ᱟᱠᱟᱜᱼᱟ, ᱟᱨᱦᱚᱸ ᱦᱟᱸᱜ ᱞᱮ ᱩᱴᱷᱟᱹᱣᱟ᱾ ᱟᱨ ᱱᱩᱠᱩ ᱢᱮᱨᱚᱢ ᱠᱚᱞᱮ ᱛᱚᱞ ᱟᱠᱟᱫ ᱠᱚᱣᱟ, ᱱᱩᱠᱩ ᱫᱚ ᱥᱚᱲᱮ ᱵᱟᱠᱷᱨᱟ ᱜᱮ᱾ ᱩᱱᱠᱤᱱ ᱦᱟᱱᱛᱮ ᱨᱮ ᱵᱟᱨᱭᱟ ᱟᱨ ᱛᱟᱨᱟ ᱫᱚ ᱜᱩᱯᱤ ᱠᱚ ᱤᱫᱤ ᱟᱠᱟᱫ ᱠᱚᱣᱟ᱾ ᱫᱟᱠᱟ ᱫᱚ ᱱᱚᱜᱼᱚ ᱱᱚᱣᱟ ᱵᱟᱹᱫᱽ ᱨᱮ ᱡᱚᱢ ᱦᱩᱭᱩᱜᱼᱟ, ᱱᱚᱜᱼᱚᱭ ᱱᱚᱣᱟ ᱵᱟᱹᱫᱽ ᱨᱮ᱾ ᱱᱚᱜᱼᱚ ᱱᱚᱣᱟ ᱵᱟᱹᱫᱽ ᱨᱮ ᱫᱟᱠᱟ ᱫᱚ ᱦᱟᱸᱜ ᱵᱚ ᱡᱚᱢᱟ, ᱱᱚᱰᱮ ᱮᱢ ᱦᱩᱭᱩᱜᱼᱟ᱾ ᱛᱚ ᱱᱚᱣᱟ ᱠᱚᱫᱚ ᱵᱟᱨᱥᱤᱧ ᱢᱟᱲᱟᱝ ᱨᱮᱞᱮ ᱯᱷᱩᱨᱪᱟᱹ ᱟᱠᱟᱜᱼᱟ, ᱥᱟᱯᱷᱟ ᱟᱠᱟᱜᱼᱟ ᱞᱮ᱾ ᱟᱨ ᱱᱚᱜᱼᱚ ᱱᱚᱰᱮ ᱫᱚ ᱟᱨ ᱢᱤᱫᱴᱟᱝ ᱯᱩᱞ ᱞᱮ ᱵᱮᱱᱟᱣ ᱠᱮᱜᱼᱟ᱾ ᱱᱚᱣᱟ ᱫᱚ ᱯᱟᱴᱟ ᱨᱮᱭᱟᱜ ᱯᱩᱞ ᱞᱮ ᱵᱮᱱᱟᱣ ᱠᱮᱜᱼᱟ᱾ ᱢᱤᱫᱴᱟᱝ ᱯᱩᱞ ᱛᱮᱫᱚ ᱵᱟᱠᱚ ᱥᱟᱦᱚᱵᱼᱟ, ᱚᱱᱟᱛᱮ ᱢᱟᱲᱟᱝ ᱛᱮ ᱢᱤᱫᱴᱟᱝ ᱥᱤᱢᱮᱱᱴ ᱨᱮᱭᱟᱜ ᱯᱩᱞ ᱢᱮᱱᱟᱜᱼᱟ, ᱱᱚᱣᱟ ᱫᱚ ᱯᱟᱴᱟ ᱨᱮᱭᱟᱜ ᱯᱩᱞ ᱞᱮ ᱵᱮᱱᱟᱣ ᱠᱮᱜᱼᱟ᱾ ᱱᱚᱜᱼᱚ ᱱᱚᱣᱟ ᱵᱟᱹᱫᱽ ᱨᱮ ᱡᱚᱢ ᱦᱩᱭᱩᱜᱼᱟ ᱥᱤᱨᱯᱷᱟᱹ ᱥᱚᱲᱮ᱾ ᱟᱫᱚ ᱚᱱᱠᱟ ᱯᱩᱲᱤᱭᱟᱹ ᱠᱚ ᱛᱟᱞᱮ ᱢᱟ ᱥᱩᱨ ᱨᱮᱢᱟ ᱵᱟᱹᱱᱩᱜᱼᱟ, ᱚᱱᱟᱛᱮ ᱵᱟᱹᱫᱽ ᱨᱮᱜᱮ ᱞᱮ ᱵᱮᱵᱚᱥᱛᱷᱟ ᱟᱠᱟᱜᱼᱟ᱾ ᱱᱚᱣᱟ ᱫᱚ ᱥᱴᱮᱡᱽ ᱯᱨᱳᱜᱨᱟᱢ ᱵᱟᱠᱷᱨᱟ ᱴᱮᱱᱴ ᱵᱮᱱᱟᱣ ᱦᱩᱭᱩᱜ ᱠᱟᱱᱟ ᱱᱚᱰᱮ ᱫᱚ᱾ ᱱᱚᱣᱟ ᱪᱮᱛᱟᱱ ᱥᱮᱫ ᱫᱚᱞᱮ ᱥᱟᱡᱟᱣ ᱥᱟᱹᱛ ᱟᱠᱟᱜᱼᱟ, ᱟᱨ ᱱᱚᱜᱼᱚ ᱱᱟ ᱞᱟᱛᱟᱨ ᱥᱮᱫ ᱛᱟᱞᱮ ᱵᱟᱹᱠᱤ ᱢᱮᱱᱟᱜᱼᱟ᱾ ᱪᱷᱩᱴᱟᱹᱣ ᱠᱟᱱᱟᱞᱮ ᱟᱹᱰᱤ ᱡᱳᱨᱥᱳᱨ᱾ ᱟᱨ ᱪᱟᱛᱚᱢ ᱠᱚᱫᱚ ᱟᱯᱟᱱ ᱟᱹᱯᱤᱱ ᱥᱟᱵ ᱡᱚᱝ ᱢᱟ᱾ ᱟᱨ ᱪᱟᱛᱚᱢ ᱠᱚᱫᱚ ᱟᱯᱟᱱ ᱟᱹᱯᱤᱱ ᱟᱹᱜᱩ ᱡᱚᱝ ᱢᱟ᱾ ᱦᱚᱭ ᱫᱟᱜ ᱵᱚᱛᱚᱨ ᱫᱚ ᱚᱱᱟ ᱫᱚ, ᱪᱟᱛᱚᱢ ᱠᱚᱫᱚ ᱟᱯᱟᱱ ᱟᱹᱯᱤᱱ ᱜᱮ᱾ ᱦᱚᱭ ᱫᱟᱜ ᱟᱬᱜᱚᱭᱮᱱᱟᱢ ᱛᱟᱞᱟᱝ᱾ ᱚ ᱦᱚᱸ᱾ ᱜᱩᱝᱜᱩ ᱠᱚ ᱪᱟᱛᱚᱢ ᱠᱚᱫᱚ᱾ ᱱᱚᱜᱼᱚ ᱱᱚᱝᱠᱟ ᱡᱳᱨᱥᱳᱨ ᱟᱠᱟᱫ ᱞᱮ᱾ ᱴᱮᱱᱴ ᱞᱮ ᱛᱚᱞᱮᱜᱼᱟ, ᱮᱠᱫᱚᱢ ᱦᱟᱱᱟ ᱪᱮᱛᱟᱱ ᱴᱚᱞᱟ ᱠᱷᱚᱱ ᱞᱟᱛᱟᱨ ᱴᱚᱞᱟ ᱠᱩᱞᱦᱤ ᱞᱮ ᱥᱟᱡᱟᱣᱮᱜᱼᱟ᱾ ᱚᱠᱚᱭ ᱵᱚᱱ ᱤᱭᱟᱹ ᱠᱟᱭᱟ, ᱡᱟᱶᱟᱭ? ᱟᱹᱰᱤ ᱠᱮᱴᱮᱡ, ᱟᱞᱚ ᱧᱩᱨᱩ ᱞᱮᱠᱟ᱾ ᱵᱟᱠᱷᱟᱱ, ᱟᱨᱮ, ᱜᱟᱯᱟ ᱡᱩᱫᱤ ᱢᱮᱰᱤᱠᱮᱞ ᱮᱢ ᱤᱫᱤᱭᱮᱭᱟ, ᱵᱟᱠᱷᱟᱱ ᱯᱨᱟᱭᱤᱡᱽ ᱵᱟᱭ ᱡᱚᱢ ᱫᱟᱲᱮᱭᱟᱜᱼᱟ᱾ ᱨᱟᱹᱥᱠᱟᱹ ᱵᱟᱝ ᱩᱱᱟᱹᱜ ᱠᱩᱠᱢᱩ ᱛᱟᱭ ᱨᱟᱹᱯᱩᱫᱚᱜᱼᱟ᱾ ᱵᱮᱥ ᱞᱮᱠᱟ ᱵᱟᱹᱭ, ᱵᱟᱝᱠᱷᱟᱱ ᱟᱢᱜᱮᱢ ᱧᱩᱨᱩᱜᱼᱟ ᱫᱮᱡᱚᱜ ᱡᱚᱦᱚᱜ᱾ ᱟᱵᱚ ᱫᱚ ᱢᱤᱫᱴᱤᱡ ᱠᱷᱩᱸᱴᱤ ᱪᱟᱨᱟ ᱪᱷᱟᱲᱟ ᱪᱮ ᱵᱟᱨᱭᱟ ᱠᱷᱩᱸᱴᱤ ᱪᱷᱟᱲᱟ ᱵᱚᱱ ᱚᱱᱠᱟ ᱵᱚᱱ ᱤᱭᱟᱹ ᱴᱮᱞᱤᱯᱷᱳᱱ ᱞᱮᱠᱟ ᱫᱚ ᱥᱟᱰᱮ ᱫᱚ᱾ ᱫᱟᱠᱟ ᱡᱚᱢ ᱵᱟᱭ ᱦᱮᱡ ᱠᱟᱱᱟ, ᱫᱟᱠᱟ ᱮᱢᱟᱭ ᱯᱮ᱾ ᱩᱱᱤ ᱫᱚ ᱰᱟᱣᱩᱱ ᱠᱚ ᱛᱚᱞ ᱟᱠᱟᱫᱮᱭᱟ, ᱩᱱᱤ ᱦᱤᱥᱟᱹᱵ ᱨᱮ ᱚᱱᱟ ᱛᱚᱞ ᱟᱠᱟᱫᱮᱭᱟ ᱠᱚ᱾ ᱚᱠᱚᱭ ᱰᱟᱣᱩᱱ? ᱩᱱᱤ ᱫᱚ ᱩᱱᱤ ᱛᱤᱸᱜᱩ ᱠᱟᱱ ᱛᱟᱦᱮᱱᱟ ᱩᱱᱤ ᱦᱚᱲ᱾ ᱱᱚᱣᱟ ᱩᱥᱩᱞ ᱮᱱᱟ ᱱᱚᱛᱮ᱾ ᱦᱳᱭ, ᱱᱚᱣᱟ ᱫᱚ ᱦᱟᱱᱟ ᱥᱟᱞᱟᱜ ᱡᱚᱛᱚ ᱢᱮᱠᱚᱯ ᱢᱮᱱᱟᱜᱼᱟ, ᱚᱱᱮ ᱚᱱᱟ ᱠᱷᱟᱹᱛᱤᱨ ᱰᱟᱣᱩᱱ ᱟᱠᱟᱱᱟ᱾ ᱦᱳᱭ, ᱩᱱᱟᱹᱜ ᱰᱟᱣᱩᱱ ᱫᱚ ᱪᱟᱞᱟᱜ ᱜᱮᱭᱟ᱾ ᱛᱤᱱᱟᱹᱜ ᱥᱟᱣᱩᱱᱰ ᱯᱮ ᱟᱹᱜᱩ ᱞᱮᱫᱟ? ᱵᱟᱨᱭᱟ? ᱯᱩᱱᱭᱟᱹ ᱡᱚᱛᱚ᱾ ᱟᱨ ᱵᱟᱨᱭᱟ᱾ ᱱᱚᱜᱼᱚᱭ ᱱᱚᱰᱮ ᱵᱟᱨᱭᱟ ᱢᱮᱱᱟᱜᱼᱟ, ᱦᱟᱱᱮ᱾ ᱮᱴᱟᱜ ᱦᱚᱲᱟᱜ ᱡᱤᱱᱤᱥ ᱠᱟᱱᱟ ᱥᱮ᱾ ᱡᱮ ᱡᱟᱨᱟᱜ ᱫᱟᱭᱤᱛᱛᱚ ᱡᱮ ᱡᱟᱨ ᱨᱮᱜᱮ ᱥᱮᱴᱮᱨ ᱯᱮ᱾ ᱵᱟᱝ, ᱟᱹᱰᱤ ᱪᱮᱫ ᱟᱯᱮ ᱟᱹᱜᱩ ᱠᱮᱜᱼᱟ? ᱱᱚᱜᱼᱚ ᱱᱚᱝᱠᱟ 10ᱴᱤ ᱜᱟᱱ ᱟᱹᱜᱩ ᱫᱚᱨᱠᱟᱨ᱾ 10ᱴᱤ ᱫᱚ ᱵᱟᱹᱱᱩᱜᱼᱟ ᱛᱟᱞᱮ᱾ ᱵᱟᱦᱟ᱾ ᱟᱵᱚ ᱤᱭᱟᱹ ᱠᱚᱫᱚ᱾ 4 ᱠᱤᱞᱳ ᱟᱹᱜᱩ ᱠᱟᱱᱟ, ᱱᱤᱱᱟᱹᱜ ᱜᱮ᱾ ᱱᱤᱱᱟᱹᱜ ᱜᱮᱭᱟ? ᱱᱤᱱᱟᱹᱜ ᱟᱹᱜᱩ ᱠᱟᱱᱟ ᱱᱤᱭᱟᱹ ᱫᱷᱟᱣ᱾ ᱦᱳᱭ, ᱢᱚᱡᱽᱨᱮ ᱢᱚᱡᱽᱨᱮ ᱱᱟᱣᱟᱱᱟᱜ ᱮᱢ ᱠᱟᱜ ᱢᱮᱥᱮ᱾ ᱱᱚᱜᱼᱚ ᱱᱚᱝᱠᱟᱱᱟᱜ ᱟᱹᱜᱩ ᱠᱟᱜ ᱢᱮ, ᱰᱷᱮᱨ ᱫᱷᱟᱨᱟ ᱪᱮᱫ ᱵᱮᱥ ᱵᱟᱭ ᱧᱮᱞᱚᱜᱼᱟ᱾ 5 ᱠᱤᱞᱳ ᱠᱷᱟᱱ ᱫᱚ ᱦᱩᱱᱟᱹᱝ ᱦᱩᱭ ᱠᱚᱜᱼᱟ ᱵᱚᱞᱮ ᱜᱚᱴᱟ ᱟᱹᱛᱩ᱾ ᱪᱮᱫ ᱞᱮᱠᱟ ᱠᱤᱞᱳ ᱠᱚ ᱤᱫᱤ? ᱤᱫᱤ ᱪᱟᱞᱟᱣ ᱞᱮᱱᱟ ᱠᱚ ᱡᱚᱛᱚ ᱠᱤᱞᱳ᱾ ᱟᱹᱜᱩ ᱠᱟᱜ ᱵᱚᱱ ᱠᱷᱟᱱ ᱫᱚ᱾ ᱟᱢ ᱥᱮ ᱟᱨ ᱠᱟᱹᱡ ᱪᱮᱛᱟᱱ ᱢᱮ᱾ ᱟᱢ ᱥᱮ ᱟᱨ ᱠᱟᱹᱡ ᱪᱮᱛᱟᱱ᱾ ᱟᱢ ᱚᱨ ᱢᱮ᱾ ᱵᱟᱥ, ᱦᱮᱸ, ᱦᱮᱞᱟ᱾ ᱢᱟᱹᱞᱤᱠ, ᱪᱩᱲᱩ, ᱪᱩᱲᱩ᱾ ᱱᱚᱰᱮ ᱛᱚᱞ ᱦᱚᱪᱚᱭ ᱢᱮ, ᱱᱚᱰᱮ ᱛᱤᱱᱟᱹᱜ ᱛᱚᱞ ᱧᱮᱞ ᱯᱮ᱾ ᱫᱮᱞᱟ ᱵᱚ ᱟᱹᱜᱩᱭᱟ ᱵᱚ, ᱫᱮᱞᱟ ᱵᱚ᱾ ᱦᱟᱱᱟ ᱥᱮᱱ᱾ ᱟᱨ ᱠᱚ ᱯᱮᱭᱟ ᱧᱮᱞ ᱠᱚ, ᱱᱩᱠᱩ ᱵᱟᱨᱟᱵᱟᱨ ᱛᱚᱞ ᱧᱮᱞ ᱠᱚ᱾ ᱚᱠᱟᱨᱮ ᱢᱟ? ᱫᱮᱞᱟ, ᱫᱮᱞᱟ, ᱫᱮᱞᱟ᱾ ᱵᱟᱵᱟ ᱨᱮ ᱟᱹᱜᱩ ᱟᱠᱟᱫ ᱠᱷᱟᱱ ᱦᱩᱭ ᱩᱛᱟᱹᱨᱚᱜᱼᱟ᱾ 13ᱴᱤ ᱜᱟᱱ ᱦᱤᱥᱟᱹᱵ ᱧᱟᱢ ᱟᱠᱟᱱᱟ᱾ ᱦᱮᱸ, ᱟᱫᱚ ᱩᱱᱟᱹᱜ ᱜᱮ ᱠᱟᱥᱴᱚᱢᱟᱨ ᱵᱮᱱ᱾ ᱱᱚᱜᱼᱚ ᱱᱚᱰᱮ ᱠᱷᱚᱱ ᱢᱟᱫ ᱞᱮ ᱤᱫᱤᱭᱮᱜᱼᱟ᱾ ᱦᱳᱭ᱾ ᱥᱚᱴ ᱧᱚᱜ ᱮᱱᱟ ᱥᱮ ᱛᱟᱞᱮ? ᱜᱚᱴᱟ ᱠᱩᱞᱦᱤ ᱵᱤᱫ ᱵᱤᱫᱟᱹᱞ ᱛᱮᱫᱚ ᱥᱚᱴ ᱧᱚᱜ ᱜᱚᱫ ᱮᱱᱟ᱾ ᱚᱱᱟᱛᱮ ᱱᱚᱰᱮ ᱠᱷᱚᱱ ᱞᱮ ᱤᱫᱤᱭᱮᱜᱼᱟ᱾ ᱮᱠᱫᱚᱢ ᱥᱚᱡᱷᱮ ᱥᱚᱡᱷᱮᱭᱟᱜ ᱧᱮᱞ ᱵᱤᱱ᱾ ᱢᱟᱲᱟᱝ ᱧᱮᱞ ᱵᱤᱱ ᱥᱚᱡᱷᱮ ᱥᱚᱡᱷᱮ, ᱟᱨ ᱵᱟᱭ ᱜᱟᱱᱚᱜ ᱠᱷᱟᱱ ᱫᱚ ᱚᱱᱠᱟ ᱟᱰᱡᱟᱥᱴ ᱟᱵᱚ ᱟᱫᱚ᱾ ᱦᱟᱱᱟ ᱚᱰᱚᱠ ᱟᱠᱟᱱᱟ, ᱱᱚᱣᱟᱧ ᱤᱫᱤᱭᱮᱜᱼᱟ ᱤᱧ ᱫᱚ ᱛᱚᱵᱮ᱾ ᱢᱟᱨᱠᱚᱨ ᱢᱮ, ᱢᱟᱨᱠᱚᱨ ᱢᱮ᱾ ᱪᱮᱫ ᱛᱟᱭ ᱧᱩᱛᱩᱢ ᱦᱚᱸ? ᱞᱚᱠᱷᱢᱤ ᱜᱮ ᱛᱷᱟᱱ, ᱞᱚᱠᱷᱢᱤ ᱵᱤ᱾ ᱵᱟᱨ ᱵᱚ ᱢᱟᱨᱟᱣ ᱱᱚᱣᱟ ᱫᱚ ᱟᱠᱚ ᱞᱮᱠᱟ᱾ ᱮᱴᱟᱜ ᱞᱮᱠᱷᱟᱭ ᱥᱤ ᱵᱩᱣᱟ᱾ ᱮᱴᱟᱜ ᱞᱮᱠᱷᱟ ᱫᱤᱪᱷᱚᱱ᱾ ᱦᱮᱸ, ᱰᱚᱵᱚᱞ ᱚᱞ ᱠᱟᱜ ᱯᱮ ᱥᱮ᱾ ᱪᱮᱫ ᱴᱷᱮᱱ ᱠᱟᱱᱟ ᱥᱮ? ᱦᱳᱭ᱾ ᱯᱟᱪᱮᱫ ᱦᱟᱸᱰᱮ ᱠᱚ ᱤᱬᱤᱡ ᱪᱚ᱾ ᱢᱟᱫ ᱢᱟ ᱟᱹᱰᱤ ᱜᱟᱱ ᱢᱮᱱᱟᱜᱼᱟ᱾ ᱠᱚᱪᱮ ᱠᱚᱪᱮ ᱫᱷᱟᱨᱟ ᱜᱮᱭᱟ᱾ ᱦᱮᱸ? ᱫᱩ ᱪᱟᱸᱫᱳ ᱨᱮ ᱵᱟᱵᱮᱨ ᱟᱹᱜᱩ᱾ ᱚᱠᱚᱭᱟᱜ? ᱚᱸᱰᱮ ᱜᱮ ᱢᱮᱱᱟᱜᱼᱟ᱾ ᱚᱠᱟᱨᱮ? ᱚᱱᱟ ᱫᱚ ᱱᱟᱣᱟ ᱜᱮᱞᱮ ᱟᱹᱜᱩ ᱟᱠᱟᱫᱼᱟ, ᱢᱟᱱᱮ ᱱᱤᱭᱟᱹ ᱫᱷᱟᱣ ᱜᱮ ᱦᱟᱸᱜ ᱯᱷᱟᱥᱴ ᱞᱮ ᱵᱮᱵᱷᱟᱨᱟ᱾ ᱟᱹᱰᱤ ᱩᱨ ᱞᱩᱜᱩᱵ ᱫᱷᱟᱨᱟᱧ ᱵᱩᱡᱷᱟᱹᱣ ᱠᱮᱜᱼᱟ, ᱠᱷᱟᱹᱞᱤ ᱦᱟᱹᱵᱩᱫ ᱠᱟᱜ ᱜᱮ ᱥᱟᱱᱟ ᱠᱤᱫᱤᱧᱟ᱾